ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱟᱞᱮ ᱞᱮ ᱯᱨᱳᱜᱨᱟᱢ ᱠᱮᱜᱼᱟ ᱱᱚᱣᱟ ᱫᱷᱚᱵᱽᱱᱟ ᱨᱮ, ᱟᱨ ᱫᱷᱚᱵᱽᱱᱟ ᱨᱮ ᱯᱨᱳᱜᱨᱟᱢ ᱠᱟᱛᱮ ᱢᱚᱴᱟᱢᱩᱴᱤ ᱛᱮᱦᱮᱧ ᱟᱯᱮ ᱡᱟᱱᱮ ᱯᱮᱦᱪᱟᱱᱮ ᱢᱟᱱᱮ ᱚᱛᱤ ᱯᱨᱤᱭᱚ ᱦᱚᱲ ᱥᱟᱞᱟᱜ ᱤᱧ ᱧᱟᱯᱟᱢ ᱦᱚᱪᱚ ᱯᱮ ᱛᱟᱵᱚ ᱞᱟᱹᱜᱤᱫ, ᱢᱟᱱᱮ ᱱᱟᱦᱟᱜ ᱟᱞᱮᱭᱟᱜ ᱯᱨᱳᱜᱨᱟᱢ, ᱟᱞᱮ ᱥᱟᱞᱟᱜ ᱯᱨᱳᱜᱨᱟᱢ ᱠᱮᱜᱼᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱛᱚ ᱟᱯᱮ ᱦᱚᱸ ᱠᱟᱹᱴᱤᱡ ᱧᱟᱯᱟᱢ ᱧᱚᱜᱚᱜ ᱯᱮ᱾ ᱢᱮᱱᱟᱜ ᱠᱤᱱᱟ, ᱧᱮᱞᱮ ᱯᱮ, ᱧᱮᱞ ᱴᱷᱤᱠᱟᱹ ᱠᱮᱫᱮᱭᱟ ᱯᱮ ᱯᱟᱞᱮᱫ? ᱦᱟᱭ᱾ ᱟᱭᱟᱝ ᱵᱤᱧ᱾ ᱯᱷᱚᱥ ᱠᱟᱜᱼᱟᱭ ᱢᱟᱱᱮ ᱤᱠᱲᱩᱢ ᱩᱛᱟᱹᱨᱚᱜᱼᱟ ᱯᱮ᱾ ᱟᱭᱟᱝ ᱵᱤᱧ, ᱵᱟᱵᱞᱩ ᱦᱟᱸᱥᱫᱟ ᱜᱚᱢᱠᱮ ᱛᱟᱹᱠᱤᱱ᱾ ᱟᱪᱪᱷᱟ ᱜᱚᱢᱠᱮ, ᱛᱮᱦᱮᱧ ᱟᱞᱮ ᱥᱟᱞᱟᱜ ᱵᱤᱱ ᱯᱨᱳᱜᱨᱟᱢ ᱠᱮᱜᱼᱟ, ᱪᱮᱫ ᱞᱮᱠᱟ ᱵᱤᱱ ᱵᱩᱡᱷᱟᱹᱣ ᱠᱮᱜᱼᱟ? ᱦᱳᱭ, ᱯᱩᱭᱞᱩ ᱫᱷᱟᱣ ᱯᱨᱳᱜᱨᱟᱢ, ᱦᱮᱸ ᱥᱮ, ᱱᱟᱯᱟᱭ ᱜᱮ ᱵᱩᱡᱷᱟᱹᱣ ᱮᱱᱟ᱾ ᱯᱩᱭᱞᱩ ᱨᱮᱫᱚ ᱞᱤᱧ ᱵᱚᱛᱚᱨᱚᱜ ᱠᱟᱱ ᱛᱟᱦᱮᱸᱫ, ᱫᱚᱢᱮ ᱢᱟᱨᱟᱝ ᱥᱴᱮᱡᱽ ᱛᱟᱯᱮ, ᱦᱮᱸ ᱥᱮ, ᱥᱴᱮᱡᱽ ᱠᱚ ᱧᱮᱞ ᱛᱮᱜᱮ, ᱟᱫᱚ ᱛᱟᱭᱚᱢ ᱛᱮᱫᱚ ᱴᱷᱤᱠ ᱜᱮ ᱟᱹᱭᱠᱟᱹᱣ ᱮᱱᱟ᱾ ᱟᱹᱰᱤ ᱢᱚᱡᱽ, ᱟᱹᱰᱤ ᱱᱟᱯᱟᱭ᱾ ᱟᱹᱰᱤ ᱱᱟᱯᱟᱭ, ᱦᱮᱸ? ᱦᱳᱭ, ᱟᱫᱚ ᱢᱟᱲᱟᱝ ᱢᱟ ᱟᱞᱮ ᱦᱚᱸ ᱤᱭᱩᱴᱩᱵᱽ ᱠᱚᱨᱮ ᱜᱮ ᱱᱟᱦᱟᱜ ᱞᱮ ᱧᱮᱞ ᱵᱟᱲᱟ ᱞᱮᱫ ᱵᱤᱱᱟ, ᱟᱫᱚ᱾ ᱟᱪᱪᱷᱟ, ᱟᱪᱪᱷᱟ᱾ ᱦᱳᱭ, ᱟᱫᱚ ᱧᱩᱛᱩᱢ ᱠᱚᱫᱚ ᱞᱮ ᱵᱟᱲᱟᱭ ᱜᱮ ᱛᱟᱦᱮᱸᱫ, ᱦᱚᱲ ᱦᱚᱸᱞᱮ ᱴᱷᱤᱠᱟᱹ ᱞᱮᱫ ᱵᱤᱱ ᱜᱮ ᱛᱟᱦᱮᱸᱫ᱾ ᱛᱚ, ᱟᱫᱚ ᱥᱟᱢᱟᱝ ᱥᱟᱢᱟᱝ ᱧᱮᱯᱮᱞ ᱵᱟᱝ ᱥᱟᱢᱟᱝ ᱥᱟᱢᱟᱝ ᱧᱮᱯᱮᱞ ᱵᱟᱭ ᱦᱩᱭ ᱞᱮᱱᱟ᱾ ᱴᱷᱤᱠ᱾ ᱦᱳᱭ᱾ ᱟᱨ ᱛᱮᱦᱮᱧ ᱟᱞᱮ ᱥᱟᱞᱟᱜ ᱵᱤᱱ ᱯᱨᱳᱜᱨᱟᱢ ᱠᱮᱜᱼᱟ, ᱟᱞᱮ ᱦᱚᱸ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨᱚ ᱱᱚᱝᱠᱟ ᱜᱮᱵᱚᱱ ᱡᱟᱦᱟᱸ ᱛᱤᱥ ᱠᱚᱨᱮ ᱵᱚᱱ ᱧᱟᱯᱟᱢ᱾ ᱧᱟᱯᱟᱢᱟ᱾ ᱦᱮᱸ, ᱟᱵᱚ ᱫᱚᱵᱚᱱ ᱧᱟᱯᱟᱢ ᱱᱚᱝᱠᱟ ᱜᱮᱭᱟ᱾ ᱜᱮᱵᱚᱱ ᱠᱚᱨᱟᱣᱟ᱾ ᱴᱷᱤᱠ, ᱴᱷᱤᱠ, ᱴᱷᱤᱠ᱾ ᱴᱷᱤᱠ᱾ ᱟᱫᱚ ᱛᱮᱦᱮᱧ ᱫᱚ ᱱᱟᱜ ᱯᱨᱳᱜᱨᱟᱢ ᱠᱚ ᱵᱟᱹᱱᱩᱜ ᱛᱟᱞᱮᱭᱟ ᱛᱚ, ᱟᱫᱚ ᱛᱮᱦᱮᱧ ᱫᱚ ᱵᱚᱥ ᱜᱟᱹᱰᱤ ᱛᱮᱞᱮ ᱪᱟᱞᱟᱜ ᱠᱟᱱᱟ, ᱠᱮᱢᱯ ᱞᱮ ᱪᱟᱞᱟᱜ ᱠᱟᱱᱟ ᱵᱚᱞᱮ᱾ ᱠᱮᱢᱯ ᱞᱮ, ᱦᱟᱱᱛᱮ ᱨᱮᱯᱮ ᱧᱮᱞ ᱠᱟᱱ ᱛᱟᱞᱮᱭᱟ ᱵᱚᱞᱮ, ᱦᱟᱹᱱᱤ᱾ ᱵᱚᱞᱮ᱾ ᱦᱮᱸ᱾ ᱟᱫᱚ ᱛᱮᱦᱮᱧ ᱫᱚ ᱦᱩᱭᱩᱜ ᱠᱟᱱᱟ ᱟᱹᱛᱩ ᱚᱲᱟᱜ ᱥᱮᱫ ᱵᱚᱞᱮ᱾ ᱯᱨᱳᱜᱨᱟᱢ ᱠᱚ ᱪᱟᱵᱟ ᱵᱟᱲᱟ ᱠᱟᱛᱮ ᱟᱹᱛᱩ ᱚᱲᱟᱜ ᱥᱮᱫ ᱨᱩᱣᱟᱹᱲ ᱦᱩᱭᱩᱜ ᱠᱟᱱᱟ ᱵᱚᱞᱮ᱾ ᱟᱨ ᱡᱮᱢᱚᱱ ᱟᱫᱚ ᱟᱹᱭᱩᱵ ᱥᱩᱫᱷᱟᱹ ᱛᱮ ᱱᱟᱦᱟᱜ ᱞᱮ ᱥᱮᱴᱮᱨᱚᱜ ᱜᱮᱭᱟ ᱯᱟᱞᱮᱱ, ᱟᱥᱟ ᱠᱚᱨᱟ ᱡᱟᱭ᱾ ᱟᱨ ᱱᱚᱛᱮ ᱯᱮ ᱧᱮᱞ ᱫᱟᱲᱮᱭᱟᱠᱤᱱ ᱠᱟᱱᱟ ᱵᱚᱞᱮ, ᱛᱚᱠᱷᱚᱱ ᱟᱨ ᱦᱟᱱᱟ ᱫᱷᱟᱨᱮ ᱢᱮᱱᱟᱜ ᱠᱤᱱᱟ ᱴᱟᱲᱩᱥ ᱫᱩᱨᱜᱟᱹ ᱜᱚᱢᱠᱮ ᱛᱟᱹᱠᱤᱱ᱾ ᱡᱚᱦᱟᱨ ᱜᱮ, ᱡᱚᱦᱟᱨ ᱜᱮ ᱜᱚᱢᱠᱮ᱾ ᱪᱮᱫ ᱞᱮᱠᱟ ᱢᱮᱱᱟᱜ ᱵᱤᱱᱟ ᱵᱚᱞᱮ? ᱟᱹᱰᱤ ᱢᱚᱡᱽ ᱜᱮ ᱵᱚᱞᱮ, ᱟᱹᱰᱤ ᱢᱚᱡᱽ ᱜᱮ ᱵᱚᱞᱮ ᱢᱮᱱᱟᱜ ᱵᱚᱱᱟ᱾ ᱵᱚᱱ ᱧᱮᱞ ᱧᱟᱢᱮᱫ, ᱡᱟᱦᱟᱱᱟᱜ ᱥᱟᱺᱜᱤᱧ ᱨᱮᱵᱚᱱ ᱧᱮᱞ ᱧᱟᱢᱮᱫ ᱫᱚ, ᱚᱱᱟ ᱫᱚ ᱡᱚᱭᱪᱚᱱᱰᱤ ᱯᱟᱦᱟᱲ ᱠᱚ ᱢᱮᱛᱟᱜᱼᱟ᱾ ᱟᱫᱽᱨᱟ ᱞᱮ ᱥᱮᱴᱮᱨ ᱟᱠᱟᱱᱟ᱾ ᱟᱫᱽᱨᱟ ᱨᱮ ᱠᱟᱹᱴᱤᱡ ᱞᱮ ᱛᱤᱸᱜᱩ ᱟᱠᱟᱫ ᱛᱟᱞᱮᱭᱟ ᱜᱟᱹᱰᱤ, ᱴᱤᱯᱤᱱ ᱧᱚᱜᱟᱞᱮ᱾ ᱦᱳᱭ᱾ ᱛᱟᱨᱯᱚᱨᱮ ᱱᱟᱦᱟᱜ ᱟᱨᱦᱚᱸ ᱞᱮ ᱪᱟᱞᱟᱜᱼᱟ᱾ ᱛᱤᱸᱜᱩ ᱠᱟᱱᱟ, ᱟᱫᱚ ᱪᱤᱠᱟ ᱵᱚᱱ ᱱᱚᱣᱟ ᱨᱮᱸᱜᱮᱡ ᱪᱮᱛᱟᱱ ᱛᱮ ᱟᱴᱟᱯ ᱡᱟᱲᱟᱯ ᱢᱮᱱᱟᱜ ᱞᱮᱭᱟ᱾ ᱛᱮᱦᱮᱧ ᱢᱟ ᱜᱚᱴᱟ ᱫᱤᱱ ᱵᱟᱞᱮ ᱡᱚᱢ ᱟᱠᱟᱫ, ᱤᱱᱠᱟᱹ ᱛᱮᱜᱮᱞᱮ ᱦᱤᱡᱩᱜ ᱠᱟᱱᱟ᱾ ᱟᱫᱚ ᱢᱮᱱᱟᱜ ᱞᱮᱜᱮᱭᱟ ᱫᱩᱠᱷᱮ ᱨᱟᱢ ᱥᱩᱠᱷᱮ ᱨᱟᱢ᱾ ᱪᱮᱫ ᱞᱮᱠᱟ ᱠᱚ ᱡᱚᱢ ᱦᱚᱪᱚᱭᱮᱫ ᱞᱮᱭᱟ ᱥᱮ ᱵᱟᱝ, ᱵᱟᱝ ᱢᱮᱱᱚᱜᱚᱜ ᱠᱟᱱᱟ ᱢᱟᱹᱞᱤᱠ ᱠᱚᱣᱟᱜ᱾ ᱚᱱᱟ ᱞᱟᱹᱭᱟᱜ ᱠᱚ ᱱᱟᱦᱟᱜ ᱱᱟᱥᱛᱟ ᱠᱚ ᱡᱚᱢ ᱦᱚᱪᱚ ᱞᱮᱭᱟ᱾ ᱱᱟᱥᱛᱟ ᱠᱚ ᱡᱚᱢ ᱦᱚᱪᱚ ᱞᱮᱭᱟ᱾ ᱟᱫᱚ ᱚᱲᱟᱜ ᱞᱮ ᱨᱩᱣᱟᱹᱲ ᱠᱟᱱ ᱛᱮ ᱱᱟᱦᱟᱜ ᱯᱟᱞᱮ ᱵᱟᱞᱮ ᱡᱚᱢᱮᱜᱼᱟ ᱛᱮᱦᱮᱧ ᱫᱚ᱾ ᱨᱟᱹᱥᱠᱟᱹ ᱛᱮ ᱱᱟᱦᱟᱜ᱾ ᱨᱟᱹᱥᱠᱟᱹ ᱛᱮ ᱱᱟᱦᱟᱜ ᱯᱟᱞᱮ᱾ ᱟᱫᱚ ᱤᱧ ᱢᱟ ᱨᱮᱸᱜᱮᱡ ᱛᱮᱦᱚᱸ ᱞᱤᱧ ᱡᱷᱟᱸᱰᱚᱞ ᱡᱷᱟᱸᱰᱚᱞ ᱜᱮᱞᱤᱧ ᱵᱩᱡᱷᱟᱹᱣ ᱪᱟᱵᱟ ᱠᱮᱫᱟ᱾ ᱛᱤᱱ ᱨᱮ ᱡᱚᱢ ᱠᱚ ᱮᱢᱟ ᱞᱮᱭᱟ ᱥᱮ ᱵᱟᱝ, ᱵᱟᱝ ᱞᱟᱹᱭᱚᱜᱚᱜ ᱠᱟᱱᱟ᱾ ᱡᱟ ᱦᱟᱯᱮ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱛᱟᱺᱜᱤ ᱛᱟᱲᱟᱜ ᱨᱮ ᱢᱮᱱᱟᱜ ᱟᱠᱟᱫ ᱛᱟᱺᱜᱤ ᱵᱚᱱᱟ᱾ ᱛᱟᱲᱟᱜ ᱨᱮ ᱢᱮᱱᱟᱜ ᱟᱠᱟᱫ ᱚᱱᱟ᱾ ᱱᱟᱥᱛᱟ ᱦᱚᱸ ᱥᱮᱴᱮᱨ ᱩᱛᱟᱹᱨ ᱮᱱᱟ ᱮᱠᱫᱚᱢ᱾ ᱪᱮᱫ ᱱᱟᱥᱛᱟ ᱢᱮᱱᱟᱜ ᱛᱟᱵᱚᱣᱟ? ᱪᱮᱫ ᱠᱚ? ᱟᱹᱰᱤ ᱛᱟᱡᱟ ᱵᱟ? ᱟᱹᱰᱤ ᱛᱟᱡᱟ ᱡᱷᱤᱞᱯᱤ᱾ ᱟᱨᱚ ᱱᱟᱜᱼᱟᱭ᱾ ᱥᱤᱸᱜᱟᱲᱟ, ᱵᱟᱵᱟ ᱨᱮ᱾ ᱥᱤᱸᱜᱟᱹᱲ, ᱥᱤᱸᱜᱟᱹᱲ᱾ ᱯᱩᱨᱟᱹ ᱨᱟᱹᱥᱠᱟᱹ ᱩᱛᱟᱹᱨᱚᱜᱼᱟ᱾ ᱟᱪᱪᱷᱟ, ᱚᱠᱚᱭ ᱠᱚ ᱵᱟᱯᱮ ᱧᱟᱢ ᱟᱠᱟᱫ ᱱᱟᱥᱛᱟ, ᱦᱤᱡᱩᱜ ᱯᱮ ᱛᱟᱵᱚᱱ᱾ ᱯᱩᱨᱟᱹ ᱛᱟᱡᱟ ᱜᱮ᱾ ᱱᱚᱜᱼᱚ ᱱᱚᱝᱠᱟ ᱱᱟᱥᱛᱟ ᱠᱚ ᱡᱚᱢ ᱵᱟᱲᱟ ᱠᱟᱛᱮ, ᱟᱫᱚ ᱚᱠᱚᱭ ᱠᱚᱯᱮ ᱯᱟᱲᱟᱣ ᱠᱮᱫᱟ ᱥᱮ ᱵᱟᱝ? ᱦᱟᱞᱠᱟ ᱡᱤᱭᱟᱹᱲ ᱧᱚᱜ ᱮᱱᱟ ᱱᱟᱥᱛᱟ ᱡᱚᱢ ᱠᱟᱛᱮ᱾ ᱜᱚᱢᱠᱮ, ᱟᱹᱞᱤᱧ ᱫᱚ ᱱᱟᱥᱛᱟ ᱞᱤᱧ ᱯᱟᱲᱟᱣᱟ᱾ ᱯᱟᱲᱟᱣ? ᱟᱹᱣᱨᱤ ᱵᱤᱱ ᱯᱟᱲᱟᱣᱟ? ᱟᱹᱣᱨᱤ ᱜᱮ᱾ ᱮ ᱵᱟᱵᱟ᱾ ᱟᱹᱞᱤᱧ ᱫᱚ ᱢᱩᱠᱛᱮᱥᱣᱚᱨ ᱞᱤᱧ ᱥᱮᱱ ᱞᱮᱱ ᱛᱟᱦᱮᱸ ᱫᱚ᱾ ᱟᱪᱪᱷᱟ, ᱟᱪᱪᱷᱟ, ᱟᱪᱪᱷᱟ᱾ ᱟᱫᱚ ᱱᱤᱛᱚᱜ ᱟᱹᱵᱤᱱ? ᱟᱵᱚ ᱫᱚ ᱡᱚᱢ ᱵᱟᱲᱟ ᱦᱩᱭᱱᱟ᱾ ᱟᱪᱪᱷᱟ᱾ ᱟᱜᱮ ᱪᱟᱯᱟᱫ ᱯᱟᱨᱚᱢ ᱵᱟᱲᱟ ᱠᱟᱜ᱾ ᱟᱹᱵᱤᱱ ᱵᱟᱹᱵᱩ ᱟᱹᱣᱨᱤ ᱵᱤᱱ ᱡᱚᱢᱟ? ᱩᱱᱤ ᱵᱟᱹᱵᱩ᱾ ᱟᱪᱪᱷᱟ, ᱴᱷᱤᱠ ᱜᱮᱭᱟ ᱱᱟᱦᱟᱜ, ᱛᱤᱱᱟᱹᱜ ᱜᱟᱱ ᱟᱹᱜᱩ ᱞᱮᱱᱟ ᱵᱮᱜᱽ ᱨᱮ? ᱛᱚ ᱛᱤᱱᱟᱹᱜ ᱜᱟᱱ ᱱᱟᱦᱟᱜ ᱠᱚ ᱯᱟᱲᱟᱣ ᱠᱮᱜᱼᱟ, ᱛᱤᱱᱟᱹᱜ ᱜᱟᱱ ᱵᱟᱠᱚ ᱯᱟᱲᱟᱣ ᱠᱟᱜᱼᱟ, ᱡᱚᱛᱚ ᱜᱮ ᱱᱟᱦᱟᱜ ᱠᱚ ᱯᱟᱲᱟᱣᱟ ᱱᱤᱛᱚᱜ ᱫᱚ᱾ ᱵᱮᱲᱟ ᱦᱚᱸ ᱰᱩᱵᱩᱡ ᱤᱫᱤᱜ ᱠᱟᱱᱟ, ᱞᱟᱭᱤᱴ ᱦᱚᱸ ᱠᱚᱢ ᱤᱫᱤᱜ ᱠᱟᱱᱟ, ᱟᱹᱭᱩᱵ ᱤᱫᱤᱜ ᱠᱟᱱᱟ᱾ ᱟᱫᱚ ᱱᱚᱝᱠᱟ ᱢᱟᱭᱟᱢ ᱧᱩ ᱞᱮ ᱠᱚᱭᱚᱜ ᱵᱟᱲᱟ ᱡᱚᱝ ᱠᱟᱱᱟ ᱦᱳ᱾ ᱦᱳᱭ, ᱡᱟᱦᱟᱸᱭ ᱱᱟᱦᱟᱜ ᱵᱟᱠᱚ ᱯᱟᱲᱟᱣ ᱟᱠᱟᱱ, ᱩᱱᱠᱩ ᱢᱟᱭᱟᱨ ᱢᱚᱭᱩᱨ ᱯᱩᱥᱤ ᱞᱮᱠᱟ ᱠᱚ ᱠᱚᱭᱚᱜ ᱵᱟᱲᱟ ᱡᱚᱝ ᱠᱟᱱᱟ᱾ ᱚᱱᱮ ᱯᱩᱥᱤ ᱞᱮᱠᱟ ᱠᱤᱱ ᱠᱚᱭᱚᱜ ᱵᱟᱲᱟᱭᱮᱫᱼᱟ᱾ ᱛᱤᱨᱮ ᱧᱟᱢᱚᱜᱼᱟ? ᱛᱟᱦᱮᱱ ᱛᱩᱞᱩᱡ ᱥᱟᱞᱟ ᱜᱷᱟᱴ ᱨᱮ ᱠᱚᱯᱮ ᱟᱹᱰᱩᱭᱟ᱾ ᱮ, ᱱᱚᱣᱟ ᱫᱚ ᱪᱮᱫ ᱮᱢ ᱨᱚᱲ ᱮᱫᱟ, ᱞᱟᱹᱭ ᱢᱮᱥᱮ? ᱪᱮᱫ ᱮᱢ ᱮᱦᱚᱵ ᱠᱟᱫᱟ? ᱪᱮᱫ? ᱪᱮᱫ ᱮᱢ ᱮᱦᱚᱵ ᱠᱟᱫᱟ? ᱪᱮᱫ ᱮᱢ? ᱛᱚᱵᱮ ᱤᱧ ᱥᱮᱛᱟ ᱥᱩᱠᱨᱤ ᱫᱚ ᱪᱮᱫᱟᱜ ᱮᱢ ᱢᱤᱛᱟᱹᱧᱟ? ᱡᱮᱴᱟ ᱠᱟᱱᱟ ᱚᱱᱟᱜᱤᱧ ᱞᱟᱹᱭ ᱠᱟᱫᱟ᱾ ᱟᱨ ᱤᱧ ᱦᱚᱸ ᱡᱮᱴᱟ ᱠᱟᱱᱟ ᱚᱱᱟᱜᱤᱧ ᱞᱟᱹᱭ ᱠᱟᱫᱟ᱾ ᱢᱟ ᱠᱚᱲᱟ ᱠᱚ, ᱟᱪᱪᱷᱟ, ᱛᱷᱟᱭᱚᱭ ᱯᱮ ᱥᱮᱭᱟ, ᱚᱱᱟ ᱠᱚ ᱵᱟᱝ ᱠᱟᱱᱟ? ᱠᱚᱲᱟ ᱠᱚ, ᱢᱟ᱾ ᱟᱨ ᱤᱧᱤᱧ ᱥᱮᱛᱟ ᱥᱩᱠᱨᱤ ᱠᱟᱱᱟ, ᱢᱟᱥᱮ ᱜᱚᱜᱚ ᱛᱟᱠᱚ ᱠᱚ ᱛᱷᱟᱭᱚ ᱦᱚᱪᱚ᱾ ᱟᱪᱪᱷᱟ, ᱜᱚᱜᱚ ᱛᱟᱠᱚ ᱞᱟᱹᱭ ᱫᱟᱠᱚ, ᱢᱤᱫ ᱫᱚᱢ ᱛᱷᱟᱭᱚ ᱯᱮ ᱥᱮ ᱡᱳᱨ ᱥᱮ᱾ ᱛᱷᱟᱭᱚ ᱯᱮ᱾ ᱟᱵᱚ ᱚᱱᱟ ᱫᱚ ᱢᱟᱱ ᱥᱚᱱᱢᱟᱱ ᱵᱮᱯᱟᱨ ᱠᱟᱱᱟ, ᱦᱳᱭ ᱥᱮ? ᱠᱚᱲᱟ ᱠᱚ ᱛᱷᱟᱭᱚ ᱠᱮᱫᱟ, ᱠᱤᱱᱛᱩ ᱟᱵᱚ ᱠᱚ ᱠᱟᱹᱴᱤᱡ ᱮ ᱵᱚᱱᱟ, ᱠᱤᱱᱛᱩ ᱛᱷᱟᱭᱚ ᱯᱮ᱾ ᱪᱤᱞᱤ ᱜᱮ ᱵᱟᱝ ᱠᱚ ᱛᱷᱟᱭᱚ ᱢᱟ᱾ ᱪᱮᱫ ᱵᱟᱠᱚ ᱛᱷᱟᱭᱚ ᱞᱮ, ᱵᱩᱡᱷᱟᱹᱣ ᱠᱮᱫᱟᱢ? ᱤᱧ ᱮᱠᱟᱭ 100᱾ ᱦᱮᱸ᱾ ᱟᱢ ᱫᱚ ᱤᱧ ᱥᱮᱛᱟ ᱥᱩᱠᱨᱤᱢ ᱢᱤᱛᱟᱹᱧᱟ, ᱩᱱᱠᱩ ᱠᱚ ᱯᱟᱹᱛᱭᱟᱹᱣᱟ? ᱦᱮᱸ ᱠᱚ᱾ ᱯᱷᱚᱴᱚᱨ ᱯᱷᱚᱴᱚᱨ ᱟᱸᱡᱚᱢ ᱛᱟᱭ ᱢᱮ, ᱦᱚᱴᱚᱨ ᱜᱚᱡ ᱢᱮᱭᱟ ᱞᱟᱝ ᱟᱭᱳ ᱦᱚᱲᱤᱧ ᱞᱟᱹᱭᱟᱢ ᱠᱟᱱᱟ᱾ ᱵᱩᱡᱷᱟᱹᱣ ᱠᱮᱫᱟ? ᱟᱨ ᱡᱟᱦᱟᱸ ᱪᱮᱫ ᱞᱟᱹᱭ ᱨᱮᱱᱟᱜ ᱢᱮᱱᱟᱜ ᱫᱚ ᱵᱟᱠᱷᱟᱱ ᱫᱟᱹᱲ ᱢᱮ, ᱟᱹᱲᱤᱥ ᱜᱤᱧ ᱧᱮᱞᱮᱫ ᱢᱮᱭᱟ᱾ ᱵᱟᱹᱧ ᱫᱟᱹᱲᱟ᱾ ᱟᱹᱲᱤᱥ ᱜᱮᱢ ᱧᱮᱞᱮᱧ ᱠᱟᱱᱟ? ᱪᱮᱫ ᱞᱮᱠᱟ ᱟᱹᱲᱤᱥ ᱜᱮᱢ ᱧᱮᱞᱮᱧ ᱠᱟᱱᱟ? ᱟᱢ ᱫᱚ ᱪᱮᱫ ᱮᱢ ᱟᱹᱰᱤ ᱢᱚᱡᱽ ᱮᱢ ᱢᱮᱠᱟᱯ ᱦᱮᱡ ᱟᱠᱟᱱ ᱛᱮ ᱟᱹᱰᱤ ᱪᱚᱨᱚᱠ ᱮᱢ ᱧᱮᱞᱚᱜ ᱠᱟᱱᱟ, ᱵᱟᱝᱟ? ᱴᱷᱤᱠ ᱜᱮᱠᱚ ᱢᱮᱱᱟ, ᱱᱚᱜᱼᱚ ᱱᱚᱝᱠᱟᱱ ᱧᱤᱫᱟᱹ ᱵᱮᱞᱟ ᱵᱮᱥ ᱵᱮᱥ ᱠᱩᱲᱤ ᱧᱮᱞ ᱛᱮ ᱟᱞᱚᱯᱮ ᱵᱟᱯᱞᱟ ᱠᱚᱣᱟ, ᱵᱟᱠᱷᱟᱱ ᱯᱮ ᱨᱟᱜᱟ᱾ ᱢᱟᱱᱮ ᱱᱚᱜᱼᱚ ᱱᱚᱝᱠᱟᱱ ᱥᱚᱢᱚᱭ ᱫᱚᱠᱚ ᱧᱮᱞᱚᱜᱼᱟ, ᱢᱮᱠᱟᱯ ᱠᱟᱛᱮ ᱠᱩᱲᱤ ᱫᱚᱠᱚ ᱧᱮᱞᱚᱜᱼᱟ ᱵᱚᱸᱜᱟ ᱠᱩᱲᱤ ᱞᱮᱠᱟ, ᱟᱨ ᱥᱮᱛᱟᱜ ᱵᱮᱞᱟ ᱚᱱᱟ ᱢᱮᱠᱟᱯ ᱪᱷᱟᱰᱟᱣ ᱞᱮᱱᱠᱷᱟᱱ ᱠᱚ ᱧᱮᱞᱚᱜᱼᱟ ᱵᱩᱲᱦᱤ ᱜᱟᱹᱲᱤ ᱞᱮᱠᱟ᱾ ᱦᱮᱸ ᱥᱮ? ᱧᱮᱞᱮᱫ ᱟᱢ? ᱟᱞᱮ ᱫᱚᱞᱮ ᱚᱨᱤᱡᱤᱱᱟᱞ ᱜᱮᱭᱟ, ᱵᱩᱡᱷᱟᱹᱣ? ᱦᱮᱸ ᱱᱟ, ᱚᱱᱟ ᱛᱮᱜᱮ ᱚᱱᱟ ᱡᱤᱲᱤᱡ ᱡᱤᱲᱤᱡ ᱮᱢ ᱞᱟᱜᱟᱣ ᱟᱠᱟᱫ ᱛᱟᱢ᱾ ᱯᱷᱩᱴᱟᱹ, ᱪᱟᱞᱟᱜ ᱢᱮ᱾ ᱟᱫᱚ ᱚᱱᱟ ᱫᱚ ᱟᱢᱟᱜ ᱯᱚᱭᱥᱟ ᱛᱮᱧ ᱠᱤᱨᱤᱧ ᱠᱟᱫᱟ ᱠᱤ, ᱢᱟ ᱞᱟᱹᱭ ᱢᱮ? ᱪᱟᱞᱟᱜ ᱢᱮ, ᱫᱟᱹᱲ ᱢᱮ ᱛᱚ᱾ ᱪᱟᱞᱟᱜ ᱢᱮ, ᱫᱟᱹᱲ ᱢᱮ᱾ ᱫᱟᱹᱲᱟᱹᱧ, ᱦᱳᱭ ᱥᱮ? ᱞᱟᱹᱭ ᱦᱚᱪᱚᱧ ᱢᱮ ᱢᱤᱫ ᱫᱚ᱾ ᱵᱟᱹᱧ ᱞᱟᱹᱭ ᱦᱚᱪᱚ ᱢᱟ, ᱫᱟᱹᱲ ᱢᱮ᱾ ᱟᱪᱪᱷᱟ, ᱴᱷᱤᱠ ᱜᱮᱭᱟ, ᱢᱟᱧ ᱪᱟᱞᱟᱜ ᱠᱟᱱᱟ, ᱵᱩᱡᱷᱟᱹᱣ? ᱫᱟᱹᱲ ᱢᱮ᱾ ᱰᱨᱮᱥ ᱴᱟ, ᱰᱨᱮᱥ ᱴᱟᱭ ᱢᱚᱱᱮ ᱦᱩᱭᱩᱜ ᱠᱟᱱᱟ ᱥᱴᱮᱡ ᱮ ᱡᱚᱡᱚᱜ ᱮ ᱦᱮᱡ ᱟᱠᱟᱱᱟ᱾ ᱪᱟᱸᱫᱽᱢᱚᱱᱤ ᱱᱟ᱾ ᱪᱮᱫᱟᱜ ᱮᱢ ᱫᱟᱹᱲ ᱮᱫᱟ? ᱦᱮᱡ ᱞᱮᱱ ᱢᱮ᱾ ᱞᱟᱜᱟᱭᱫᱤᱧ ᱠᱟᱱᱟᱢ᱾ ᱵᱟ, ᱛᱟᱦᱞᱮ ᱥᱮᱨᱮᱧ ᱠᱟᱛᱮ ᱤᱧ ᱦᱚᱦᱚᱣᱟᱢ ᱞᱮᱜᱮ, ᱦᱳᱭ᱾ देखा है पहली बार साजन की आंखों में प्यार, ᱠᱟᱴᱟ ᱛᱩᱞ ᱛᱟᱢ, ᱠᱟᱴᱟ ᱛᱩᱞ ᱛᱟᱢ᱾ ᱚᱱᱟ ᱫᱚ ᱱᱚᱣᱟ ᱫᱚ ᱟᱵᱟᱨ ᱪᱮᱫ ᱞᱮᱠᱟᱱ ᱥᱮᱨᱮᱧ ᱠᱟᱱᱟ? ᱠᱟᱴᱟ ᱛᱩᱞ ᱛᱟᱢ ᱫᱚ? ᱮᱱᱟ ᱥᱴᱮᱡ ᱠᱷᱚᱱᱮᱢ ᱟᱬᱜᱚᱜᱼᱟ, ᱠᱟᱴᱟ ᱛᱩᱞ ᱠᱟᱛᱮ ᱫᱚ ᱵᱟᱢ ᱟᱬᱜᱚᱜᱼᱟ᱾ ᱵᱟᱝ, ᱤᱧ ᱫᱚ ᱠᱟᱴᱟ ᱛᱩᱞ ᱠᱟᱛᱮ ᱫᱚ ᱵᱟᱹᱧ ᱯᱷᱮᱰᱚᱜᱼᱟ, ᱡᱤᱠᱤ ᱠᱟᱛᱮᱧ ᱯᱷᱮᱰᱚᱜᱼᱟ, ᱵᱩᱡᱷᱟᱹᱣ? ᱡᱤᱠᱤ ᱠᱟᱛᱮ ᱟᱞᱚᱢ ᱯᱷᱮᱰᱚᱜᱼᱟ, ᱨᱮᱭᱟᱲ ᱨᱮ ᱚᱠᱟ ᱠᱚᱨᱮ ᱪᱚᱢ ᱵᱟᱡᱟᱜᱼᱟ᱾ ᱟᱹᱰᱤ ᱵᱚᱠᱟ ᱜᱤᱫᱽᱨᱟᱹ ᱠᱚ ᱡᱚᱱᱚᱢ ᱟᱠᱟᱫᱮᱭᱟ᱾ ᱦᱮᱸ ᱪᱮ? ᱟᱫᱚ ᱛᱮᱦᱮᱧᱟᱜ ᱟᱠᱷᱲᱟ ᱫᱚᱞᱟᱝ ᱠᱟᱹᱴᱤᱡ ᱜᱮᱭᱟ, ᱦᱮᱸ? ᱛᱮᱦᱮᱧ ᱫᱚ ᱟᱵᱚᱨᱮᱱ ᱫᱟᱫᱟ ᱛᱟᱠᱚ ᱢᱮᱱᱟᱜ ᱟᱠᱟᱫ ᱠᱚᱣᱟ ᱚᱯᱮᱨᱟ ᱨᱮᱱ, ᱫᱚᱢᱮ ᱩᱥᱟᱹᱨᱟ ᱦᱟᱸᱜ ᱵᱳᱭ ᱠᱚ ᱮᱦᱚᱵᱟ᱾ ᱟᱨ ᱱᱟᱣᱟ ᱜᱮᱭᱟᱵᱚᱱ, ᱛᱮᱦᱮᱧ ᱫᱚ ᱥᱮᱴᱤᱝ ᱯᱷᱮᱴᱤᱝ ᱠᱚᱫᱚ ᱵᱟᱹᱱᱩᱜ ᱟᱠᱟᱫ ᱛᱟᱞᱮᱭᱟ, ᱦᱮᱸ ᱥᱮ? ᱟᱫᱚ ᱚᱱᱟ ᱛᱮᱫᱚ ᱟᱹᱞᱤᱧᱟᱜ ᱠᱟᱛᱷᱟ ᱫᱚᱞᱤᱧ ᱦᱩᱰᱤᱧ ᱮᱫᱟ᱾ ᱚᱨᱠᱮᱥᱴᱟᱨ ᱯᱨᱳᱜᱨᱟᱢ ᱡᱩᱫᱤ ᱛᱟᱦᱮᱸ ᱠᱚᱜᱼᱟ, ᱛᱟᱦᱚᱞᱮ ᱫᱚ ᱵᱟᱲᱦᱟᱣ ᱠᱟᱛᱮ ᱞᱤᱧ ᱞᱟᱹᱭ ᱠᱮᱭᱟ, ᱦᱮᱸ ᱪᱮ? ᱛᱤᱦᱤᱧ ᱫᱚ ᱡᱮᱦᱮᱛᱩ ᱡᱟᱛᱨᱟ ᱠᱟᱱ ᱛᱟᱵᱚᱱᱟ, ᱚᱱᱟ ᱛᱮᱫᱚ ᱩᱱᱟᱹᱜ ᱵᱟᱹᱲᱛᱤ ᱠᱟᱛᱮ ᱫᱚ ᱵᱟᱹᱞᱤᱧ ᱞᱟᱹᱭᱟ᱾ ᱦᱩᱰᱤᱧ ᱦᱩᱰᱤᱧ ᱠᱟᱛᱷᱟ ᱛᱟᱞᱟ ᱛᱮᱜᱮ, ᱟᱨ ᱵᱟᱨᱭᱟ ᱯᱮᱭᱟ ᱜᱟᱱ ᱦᱟᱸᱜ ᱰᱟᱱᱥ ᱠᱚ ᱦᱩᱭᱩᱜᱼᱟ ᱥᱮ ᱥᱮᱨᱮᱧ ᱠᱚ, ᱚᱱᱟ ᱛᱮᱫᱚ ᱠᱟᱛᱷᱟ ᱞᱤᱧ ᱦᱩᱰᱤᱧ ᱮᱫᱟ, ᱦᱮᱸ ᱥᱮ? ᱟᱨ ᱛᱤᱦᱤᱧᱟᱜ ᱫᱚ ᱡᱚᱛᱚ ᱜᱮ ᱡᱟᱛᱨᱟ ᱧᱮᱞ ᱜᱮᱵᱚᱱ ᱦᱮᱡ ᱟᱠᱟᱱᱟ, ᱥᱟᱶᱛᱮ ᱟᱹᱞᱤᱧ ᱦᱚᱸ, ᱚᱱᱟ ᱫᱚ ᱵᱟᱹᱞᱤᱧ ᱢᱮᱱᱟ ᱵᱟᱝ ᱫᱚ, ᱮᱱᱛᱮ ᱨᱮᱦᱚᱸ ᱚᱱᱟᱜᱮ ᱟᱥᱚᱞ ᱠᱟᱱ ᱛᱟᱵᱚᱱᱟ, ᱚᱱᱟ ᱛᱮᱫᱚ ᱠᱟᱛᱷᱟ ᱞᱤᱧ ᱦᱩᱰᱤᱧ ᱮᱫᱟ᱾ ᱛᱚ ᱫᱮᱞᱟ ᱵᱚᱱ ᱱᱤᱛᱚᱜ ᱫᱚ ᱟᱯᱮ ᱠᱚ ᱛᱟᱞᱟᱛᱮ ᱟᱞᱮ ᱱᱚᱣᱟ ᱱᱤᱭᱩ ᱡᱟᱨᱯᱟ ᱚᱯᱮᱨᱟ ᱯᱟᱦᱴᱟ ᱥᱮᱱ ᱠᱷᱚᱱᱤᱧ ᱱᱮᱣᱛᱟᱭᱮᱫ ᱠᱚ ᱦᱟᱨᱟ ᱡᱩᱣᱟᱹᱱ ᱨᱩᱥᱤᱠᱟ ᱠᱚᱲᱟ ᱠᱩᱲᱤ ᱠᱚ ᱦᱤᱱᱫᱤ ᱨᱮᱠᱚᱨᱰᱤᱝ ᱰᱟᱱᱥ ᱟᱛᱮ᱾ ᱛᱚᱵᱮ ᱪᱚᱞᱚ ᱵᱚᱱ ᱚᱱᱟ ᱦᱤᱱᱫᱤ ᱨᱮᱠᱚᱨᱰᱤᱝ ᱰᱟᱱᱥ ᱛᱟᱞᱟ ᱛᱮᱜᱮ ᱵᱚᱱ ᱨᱟᱹᱥᱠᱟᱹ ᱞᱮᱱ ᱜᱮ᱾ ᱱᱤᱛᱚᱜ ᱫᱚ ᱟᱨᱦᱚᱸ ᱚᱱᱠᱟ ᱢᱤᱫ ᱵᱟᱨ ᱨᱮᱠᱚᱨᱰᱤᱝ ᱰᱟᱱᱥ ᱵᱚᱱ ᱧᱮᱞᱟ᱾ ᱛᱚᱵᱮ ᱚᱱᱟ ᱢᱟᱲᱟᱝ ᱨᱤᱧ ᱞᱟᱹᱭ, ᱱᱮᱛᱟᱨ ᱱᱚᱣᱟ ᱢᱳᱵᱟᱭᱤᱞ ᱡᱩᱜᱽ ᱨᱮ ᱢᱮᱱ ᱠᱟᱫᱟ ᱠᱚ, ᱡᱩᱣᱟᱹᱱ ᱩᱢᱮᱨ ᱥᱮᱴᱮᱨ ᱞᱮᱱᱠᱷᱟᱱ ᱡᱮᱢᱚᱱ ᱞᱟᱹᱠᱛᱤᱜ ᱜᱮᱭᱟ ᱫᱩᱞᱟᱹᱲ, ᱚᱱᱠᱟ ᱜᱮ ᱠᱩᱲᱤ ᱯᱚᱴᱟᱣ ᱞᱟᱹᱜᱤᱫ ᱠᱚᱲᱟ ᱦᱚᱸ ᱦᱟᱱᱛᱮ ᱱᱟᱛᱮ ᱠᱚ ᱠᱚᱭᱚᱜ ᱨᱩᱣᱟᱹᱲ᱾